ᱮᱭᱟ ᱨᱩᱱᱰᱩ, ᱛᱮᱦᱮᱧ ᱫᱚ ᱥᱠᱩᱞ ᱫᱚ ᱵᱟᱢ ᱥᱮᱱᱚᱜᱼᱟ? ᱥᱠᱩᱞ ᱫᱚᱛᱚ ᱯᱮᱱᱴ ᱢᱟ ᱵᱟᱢ ᱦᱚᱨᱚᱜ ᱠᱟᱜ ᱫᱚ᱾ ᱵᱟᱝ ᱭᱟ ᱞᱟᱹᱯᱷᱨᱟᱹ, ᱛᱮᱦᱮᱧ ᱫᱚ ᱤᱧ ᱫᱚ ᱥᱠᱩᱞ ᱫᱚ ᱵᱟᱹᱧ ᱥᱮᱱᱚᱜᱼᱟ᱾ ᱚᱱᱟᱛᱮ ᱥᱠᱩᱞ ᱫᱚᱛᱚ ᱯᱮᱱᱴ ᱦᱚᱸ ᱵᱟᱹᱧ ᱦᱚᱨᱚᱜ ᱠᱟᱜᱼᱟ᱾ ᱛᱮᱦᱮᱧ ᱫᱚ ᱥᱮ ᱤᱧ ᱢᱟᱢᱚ ᱚᱲᱟᱜ ᱤᱧ ᱥᱮᱱᱚᱜᱼᱟ᱾ ᱤᱧ ᱢᱟᱢᱚ ᱚᱲᱟᱜ ᱛᱮ ᱤᱧ ᱵᱟᱵᱟᱭ ᱤᱫᱤᱭᱤᱧᱟᱭ᱾ ᱦᱳᱭ ᱛᱚᱵᱮ ᱴᱷᱤᱠ ᱜᱮᱭᱟ, ᱟᱢ ᱫᱚ ᱟᱢ ᱢᱟᱢᱚ ᱚᱲᱟᱜ ᱥᱮᱱᱚᱜ ᱢᱮ, ᱤᱧ ᱫᱚ ᱥᱠᱩᱞᱤᱧ ᱥᱮᱱ ᱞᱮᱱ ᱜᱮ᱾ ᱮᱭᱟ ᱞᱟᱹᱯᱷᱨᱟᱹ, ᱟᱢ ᱢᱟ ᱵᱚᱥᱛᱟᱱᱤ ᱦᱚᱸ ᱵᱟᱢ ᱤᱫᱤᱭᱮᱜᱼᱟ᱾ ᱪᱟᱰᱨᱟ ᱢᱟᱥᱴᱩᱨ ᱢᱟ ᱛᱮᱦᱮᱧ ᱯᱩᱨᱟᱹᱯᱩᱨᱤ ᱫᱟᱞ ᱩᱛᱟᱹᱨ ᱢᱮᱭᱟᱭ᱾ ᱮᱭᱟ ᱨᱩᱱᱰᱩ, ᱤᱧ ᱵᱟᱵᱟ ᱦᱚᱞᱟ ᱤᱧᱟᱜ ᱵᱚᱥᱛᱟᱱᱤ ᱤᱫᱤ ᱞᱮᱜᱼᱟᱭ ᱦᱟᱴ ᱛᱮ, ᱟᱫᱚ ᱥᱩᱠᱟᱹᱭ ᱥᱟᱢᱵᱟᱣ ᱠᱟᱜ ᱠᱚᱣᱟ, ᱚᱱᱟᱛᱮ ᱵᱚᱥᱛᱟᱱᱤ ᱠᱚ ᱵᱟᱹᱧ ᱟᱹᱜᱩ ᱞᱮᱜᱼᱟ, ᱚᱱᱟᱛᱮ ᱮᱠᱮᱱ ᱛᱤ ᱛᱮᱜᱮᱧ ᱦᱮᱡ ᱮᱱᱟ᱾ ᱦᱟᱯᱮ, ᱤᱧ ᱫᱚ ᱥᱠᱩᱞᱤᱧ ᱥᱮᱱ ᱞᱮᱱ ᱜᱮ, ᱟᱢ ᱥᱟᱞᱟᱜ ᱨᱚᱯᱚᱲ ᱠᱟᱛᱮ ᱫᱚ ᱪᱮᱫ ᱦᱚᱸ ᱞᱟᱵᱷ ᱜᱮ ᱵᱟᱹᱱᱩᱜᱼᱟ᱾ ᱞᱟᱹᱯᱷᱨᱟᱹ, ᱥᱠᱩᱞ ᱠᱷᱩᱞᱟᱹᱜ ᱠᱟᱱᱟ 10ᱴᱟ ᱨᱮ ᱟᱨ ᱟᱢᱮᱢ ᱦᱮᱡ ᱟᱠᱟᱱᱟ 11ᱴᱟ ᱨᱮ᱾ ᱪᱮᱫ ᱠᱷᱟᱹᱛᱤᱨ? ᱪᱮᱫ ᱠᱷᱟᱹᱛᱤᱨ ᱩᱱᱟᱹᱜ ᱵᱤᱞᱚᱢ? ᱞᱚᱜᱚᱱ ᱞᱟᱹᱭ ᱢᱮ᱾ ᱥᱟᱨ, ᱥᱟᱨ, ᱤᱧ ᱫᱚ ᱴᱷᱤᱠ ᱥᱚᱢᱚᱭ ᱨᱮᱜᱮᱧ ᱩᱰᱩᱠ ᱟᱠᱟᱱᱟ ᱚᱲᱟᱜ ᱠᱷᱚᱱ ᱫᱚ 10ᱴᱟ ᱡᱚᱠᱷᱟ᱾ ᱢᱮᱱᱠᱷᱟᱱ ᱚᱲᱟᱜ ᱨᱮᱠᱚ ᱢᱮᱱ ᱠᱟᱣᱫᱤᱧᱟ, ᱞᱚᱜᱚᱱ ᱞᱚᱜᱚᱱ ᱟᱞᱚᱢ ᱥᱮᱱᱚᱜᱼᱟ, ᱟᱨ ᱵᱟᱝᱠᱷᱟᱱ ᱫᱚ ᱜᱟᱹᱰᱤ ᱢᱚᱴᱚᱨ ᱠᱚᱛᱮᱢ ᱫᱷᱚᱠᱟᱜᱼᱟ᱾ ᱚᱱᱟ ᱠᱷᱟᱹᱛᱤᱨ ᱡᱤᱨᱟᱹᱣ ᱡᱤᱨᱟᱹᱣ ᱛᱤᱧ ᱦᱤᱡᱩᱜ ᱠᱟᱱᱟ᱾ ᱡᱤᱨᱟᱹᱣ ᱡᱤᱨᱟᱹᱣ ᱛᱮᱢ ᱦᱤᱡᱩᱜ ᱠᱟᱱᱟ ᱵᱟ? 10ᱴᱟ ᱨᱮ ᱥᱠᱩᱞ ᱠᱷᱩᱞᱟᱹᱜᱼᱟ ᱟᱨ ᱟᱢ ᱫᱚ 10ᱴᱟ ᱨᱮ ᱚᱲᱟᱜ ᱠᱷᱚᱱᱮᱢ ᱚᱰᱚᱠᱚᱜ ᱠᱟᱱᱟ ᱵᱟ? ᱩᱠᱩᱨᱤᱡ ᱛᱟᱢ, ᱵᱮᱜᱽ ᱠᱚ ᱩᱠᱩᱨᱤᱡ ᱛᱟᱢ? ᱚᱠᱟᱛᱮᱢ ᱦᱮᱡ ᱟᱠᱟᱱᱟ? ᱥᱟᱨ, ᱥᱟᱨ, ᱠᱟᱛᱷᱟ ᱪᱤᱠᱟᱹ ᱟᱠᱟᱱᱟ, ᱦᱚᱞᱟ ᱤᱧ ᱵᱟᱵᱟ ᱤᱧᱟᱜ ᱚᱱᱟ ᱵᱚᱥᱛᱟᱱᱤ ᱵᱮᱜᱽ ᱫᱚ ᱦᱟᱴᱮ ᱤᱫᱤ ᱞᱮᱜᱼᱟ ᱟᱨ ᱚᱸᱰᱮ ᱠᱷᱚᱡ ᱥᱩᱠᱟᱹᱭ ᱟᱹᱜᱩ ᱛᱟᱨᱟ ᱞᱮᱫ ᱠᱚᱣᱟᱭ᱾ ᱚᱱᱟ ᱵᱮᱜᱽ ᱨᱮᱫᱚ ᱱᱤᱛᱚᱜ ᱫᱷᱟᱹᱵᱤᱡ ᱥᱩᱠᱟᱹ ᱜᱮ ᱢᱮᱱᱟᱜ ᱠᱚᱣᱟ᱾ ᱚᱱᱟᱛᱮ ᱮᱠᱷᱮᱱ ᱛᱤ ᱛᱮᱜᱮᱧ ᱦᱮᱡ ᱮᱱᱟ᱾ ᱤᱧᱤᱧ ᱵᱷᱟᱹᱵᱤ ᱠᱮᱜᱼᱟ, ᱫᱟᱠᱟ ᱠᱚ ᱡᱚᱢ ᱵᱟᱲᱟ ᱠᱟᱛᱮ ᱤᱧ ᱨᱩᱣᱟᱹᱲᱟ᱾ ᱳᱦᱳ, ᱟᱢ ᱫᱚ ᱥᱠᱩᱞ ᱫᱚ ᱫᱟᱠᱟ ᱡᱚᱢᱮᱢ ᱦᱤᱡᱩᱜ ᱠᱟᱱᱟ ᱵᱟ? ᱵᱚᱥᱛᱟᱱᱤ ᱫᱚ ᱚᱲᱟᱜ ᱨᱮ ᱵᱟᱹᱜᱤ ᱦᱚᱴᱚ ᱠᱟᱛᱮᱫ ᱮᱠᱷᱮᱱ ᱛᱤ ᱛᱮ ᱥᱠᱩᱞ ᱛᱮᱢ ᱫᱟᱹᱲ ᱦᱮᱡ ᱟᱠᱟᱱᱟ ᱵᱟ? ᱱᱤᱛᱚᱜ ᱡᱟᱦᱟᱱᱟᱜ ᱤᱧ ᱠᱩᱞᱤᱭᱮᱫ ᱢᱮᱭᱟ, ᱚᱱᱟ ᱠᱚᱨᱮᱱᱟᱜ ᱮᱱᱥᱚᱨ ᱴᱷᱤᱠ ᱴᱷᱤᱠ ᱞᱟᱹᱭ ᱢᱮ, ᱤᱱᱟᱹ ᱠᱷᱟᱱ ᱫᱚ ᱠᱞᱟᱥᱨᱩᱢ ᱨᱤᱧ ᱫᱩᱲᱩᱵ ᱦᱚᱪᱚ ᱟᱢᱟ, ᱟᱨ ᱵᱟᱝᱠᱷᱟᱱ ᱫᱚ ᱟᱢ ᱫᱚ ᱚᱸᱰᱮ ᱠᱷᱚᱱ ᱜᱮ ᱨᱩᱣᱟᱹᱲ ᱡᱚᱝᱟᱜ ᱢᱮ ᱚᱲᱟᱜ ᱛᱮ᱾ ᱠᱩᱞᱤᱭᱤᱧ ᱵᱤᱱ ᱥᱟᱨ, ᱡᱟᱦᱟᱱᱟᱜ ᱜᱮᱵᱤᱱ ᱠᱩᱞᱤᱭᱤᱧᱟ ᱚᱱᱟᱜᱤᱧ ᱞᱟᱹᱭ ᱜᱚᱫ ᱠᱟᱜᱼᱟ᱾ ᱪᱮᱫᱟᱜ ᱥᱮ ᱤᱧ ᱫᱚ ᱵᱚᱥᱛᱟᱱᱤ ᱵᱟᱹᱧ ᱟᱹᱜᱩᱭ ᱨᱮᱦᱚᱸ ᱤᱧᱟᱹᱜ ᱵᱩᱫᱽᱫᱷᱤ ᱫᱚ ᱵᱚᱦᱚᱜ ᱨᱮᱜᱮ ᱢᱮᱱᱟᱜ ᱠᱟᱜᱼᱟ᱾ ᱦᱚᱸ ᱦᱚᱸ, ᱚᱱᱟ ᱢᱟ ᱵᱮᱥ ᱴᱷᱤᱠᱤᱧ ᱵᱟᱰᱟᱭ ᱫᱟᱲᱮᱭᱟᱜ ᱠᱟᱱᱟ, ᱟᱢᱟᱜ ᱵᱚᱦᱚᱜ ᱨᱮ ᱛᱤᱱᱟᱹᱜ ᱵᱩᱫᱽᱫᱷᱤ ᱦᱮᱱᱟᱜᱼᱟ᱾ ᱟᱪᱪᱷᱟ, ᱥᱮᱱᱴᱮᱱᱥ ᱮᱢ ᱵᱟᱰᱟᱭᱟ? ᱥᱮᱱᱴᱮᱱᱥ ᱚᱠᱟ ᱠᱚ ᱢᱮᱛᱟᱜ ᱠᱟᱱᱟ? ᱥᱮᱱᱴᱮᱱᱥ ᱚᱠᱟ ᱞᱮᱠᱟ ᱠᱚ ᱛᱮᱭᱟᱨᱮᱜᱼᱟ? ᱢᱟᱥᱮ ᱢᱤᱫᱴᱟᱝ ᱥᱮᱱᱴᱮᱱᱥ ᱛᱮᱭᱟᱨ ᱠᱟᱛᱮ ᱞᱟᱹᱭᱟᱹᱧ ᱢᱮ᱾ ᱥᱮᱱᱴᱮᱱᱥ ᱫᱚ ᱥᱟᱨ ᱤᱧ ᱵᱟᱰᱟᱭ ᱜᱮᱭᱟ ᱯᱩᱨᱟᱹᱯᱩᱨᱤ, ᱛᱚᱵᱮᱧ ᱞᱟᱹᱭᱮᱜᱼᱟ, ᱟᱸᱡᱚᱢ ᱵᱤᱱ ᱥᱟᱨ᱾ ᱤᱧ ᱥᱮ ᱟᱹᱵᱤᱱᱤᱡ ᱦᱚᱯᱚᱱ ᱮᱨᱟ ᱟᱹᱰᱤ ᱡᱳᱨᱤᱧ ᱥᱤᱵᱤᱞᱟᱭᱟ᱾ ᱪᱩᱯ ᱛᱷᱤᱨᱚᱜ ᱢᱮ, ᱵᱚᱫᱢᱟᱥ ᱜᱤᱫᱽᱨᱟᱹ᱾ ᱪᱮᱫ ᱮᱢ ᱞᱟᱹᱭ ᱠᱮᱜᱼᱟ? ᱤᱧᱤᱡ ᱦᱚᱯᱚᱱ ᱮᱨᱟ ᱟᱢ ᱟᱹᱰᱤ ᱡᱳᱨᱮᱢ ᱥᱤᱵᱤᱞᱟᱭᱟ ᱵᱟ? ᱧᱮᱞᱟᱢ, ᱱᱚᱝᱠᱟ ᱠᱟᱛᱷᱟᱢ ᱞᱟᱹᱭᱮᱜᱼᱟ, ᱱᱤᱛ ᱡᱩᱫᱤᱧ ᱵᱮᱨᱮᱫᱼᱟ, ᱫᱟᱹᱲ ᱦᱚᱨᱮᱢ ᱟᱫᱟ᱾ ᱥᱟᱨ, ᱥᱟᱨ, ᱚᱱᱮ ᱛᱚ ᱟᱹᱵᱤᱱ ᱢᱟᱵᱤᱱ ᱨᱟᱹᱜᱤᱜ ᱠᱟᱱᱟ᱾ ᱤᱧ ᱫᱚ ᱢᱤᱫᱴᱟᱝ ᱥᱮᱱᱴᱮᱱᱥ ᱤᱧ ᱞᱟᱹᱭ ᱠᱮᱜᱼᱟ᱾ ᱟᱹᱵᱤᱱ ᱡᱟᱦᱟᱸ ᱞᱮᱠᱟ ᱵᱤᱱ ᱠᱩᱞᱤ ᱠᱤᱫᱤᱧᱟ, ᱢᱤᱫᱴᱟᱝ ᱥᱮᱱᱴᱮᱱᱥ ᱞᱟᱹᱭ ᱢᱮ, ᱚᱱᱟ ᱥᱮᱱᱴᱮᱱᱥ ᱜᱤᱧ ᱞᱟᱹᱭ ᱠᱮᱜᱼᱟ᱾ ᱤᱧ ᱫᱚ ᱟᱹᱵᱤᱱᱤᱡ ᱦᱚᱯᱚᱱ ᱮᱨᱟ ᱟᱹᱰᱤ ᱡᱳᱨᱤᱧ ᱥᱤᱵᱤᱞᱮᱭᱟ᱾ ᱱᱚᱣᱟ ᱫᱚ ᱢᱤᱫᱴᱟᱝ ᱥᱮᱱᱴᱮᱱᱥ ᱛᱟᱦᱮᱸ ᱠᱟᱱᱟ᱾ ᱟᱢ ᱫᱚ ᱪᱮᱫ ᱤᱧᱤᱡ ᱦᱚᱯᱚᱱ ᱮᱨᱟ ᱵᱟᱫ ᱠᱟᱛᱮ ᱫᱚ ᱮᱴᱟᱜ ᱥᱮᱱᱴᱮᱱᱥ ᱵᱟᱢ ᱧᱟᱢᱮᱜᱼᱟ? ᱢᱟᱥᱮ ᱛᱚᱵᱮ ᱞᱟᱹᱭ ᱢᱮ ᱟᱨ ᱢᱤᱫᱴᱟᱝ ᱥᱮᱱᱴᱮᱱᱥ᱾ ᱴᱷᱤᱠ ᱜᱮᱭᱟ ᱥᱟᱨ, ᱡᱚᱠᱷᱚᱱ ᱵᱤᱱ ᱞᱟᱹᱭᱮᱫ ᱠᱷᱟᱱ ᱟᱨ ᱢᱤᱫᱴᱟᱝ ᱥᱮᱱᱴᱮᱱᱥ ᱞᱤᱧ ᱞᱟᱹᱭᱮᱜᱼᱟ᱾ ᱟᱹᱵᱤᱱ ᱥᱮ ᱡᱷᱚᱛᱚ ᱦᱚᱲ ᱜᱤᱫᱽᱨᱟᱹ ᱪᱟᱰᱨᱟ ᱢᱟᱥᱴᱩᱨ ᱢᱮᱱᱛᱮ ᱠᱚ ᱦᱚᱦᱚ ᱟᱹᱵᱤᱱᱟ᱾ ᱪᱮᱫ ᱪᱤᱠᱟᱹᱭᱮᱱᱟ? ᱤᱧ ᱪᱟᱰᱨᱟ ᱢᱟᱥᱴᱩᱨ ᱢᱮᱱᱛᱮ ᱠᱚ ᱦᱚᱦᱚᱣᱟᱹᱧᱟ? ᱱᱚᱝᱠᱟᱱ ᱠᱟᱛᱷᱟᱢ ᱨᱚᱲᱮᱜᱼᱟ, ᱵᱟᱢ ᱵᱚᱛᱚᱨᱚᱜ ᱠᱟᱱᱟ? ᱧᱮᱞᱟᱢ, ᱵᱮᱨᱮᱫ ᱟᱹᱧ, ᱫᱟᱞ ᱢᱤᱭᱟᱹᱧ, ᱧᱮᱞᱟᱢ᱾ ᱥᱟᱨ, ᱚᱱᱮ ᱛᱚ ᱟᱹᱵᱤᱱ ᱢᱟᱵᱤᱱ ᱨᱟᱹᱜᱤ ᱜᱚᱫᱚᱜ ᱠᱟᱱᱟ᱾ ᱤᱧ ᱫᱚ ᱥᱟᱨ ᱥᱮᱱᱴᱮᱱᱥ ᱤᱧ ᱞᱟᱹᱭᱮᱜᱼᱟ᱾ ᱟᱹᱵᱤᱱ ᱵᱤᱱ ᱠᱩᱞᱤ ᱠᱤᱫᱤᱧ ᱛᱮ ᱱᱚᱣᱟ ᱫᱚ ᱥᱮᱱᱴᱮᱱᱥ ᱤᱧ ᱞᱟᱹᱭ ᱠᱮᱜᱼᱟ᱾ ᱟᱹᱵᱤᱱ ᱢᱟ ᱥᱟᱹᱨᱤ ᱥᱟᱹᱨᱤ ᱜᱮᱵᱤᱱ ᱵᱷᱟᱹᱵᱤ ᱜᱚᱫᱮᱜᱼᱟ᱾ ᱮᱭᱟ, ᱥᱮᱱᱴᱮᱱᱥ ᱤᱧ ᱠᱩᱞᱤ ᱢᱮᱭᱟ ᱢᱮᱱᱛᱮ ᱟᱢ ᱫᱚ ᱤᱧᱟᱹᱜ ᱪᱮᱛᱟᱱ ᱨᱮ ᱟᱨ ᱵᱟᱝ ᱤᱧᱤᱡ ᱦᱚᱯᱚᱱ ᱮᱨᱟ ᱪᱮᱛᱟᱱ ᱨᱮ ᱱᱤᱭᱟᱹ ᱠᱚᱜᱮᱢ ᱧᱟᱢᱮᱜᱼᱟ, ᱟᱨ ᱮᱴᱟᱜᱟᱜ ᱠᱚᱫᱚ ᱵᱟᱢ ᱞᱟᱹᱭ ᱫᱟᱲᱮᱭᱟᱜ ᱠᱟᱱᱟ? ᱥᱟᱨ, ᱟᱹᱵᱤᱱ ᱜᱮᱛᱚ ᱢᱟᱲᱟᱝ ᱠᱷᱚᱱ ᱵᱤᱱ ᱞᱟᱹᱭ ᱠᱟᱜᱼᱟ, ᱡᱟᱦᱟᱸ ᱡᱤᱱᱤᱥ ᱢᱮᱫ ᱢᱟᱲᱟᱝ ᱨᱮ ᱢᱮᱱᱟᱜᱼᱟ, ᱚᱱᱟ ᱡᱤᱱᱤᱥ ᱪᱮᱛᱟᱱ ᱨᱮᱜᱮ ᱥᱮᱱᱴᱮᱱᱥ ᱛᱮᱭᱟᱨ ᱫᱚ ᱪᱮᱫᱚᱜ ᱯᱮ᱾ ᱟᱨ ᱱᱤᱛᱚᱜ ᱢᱟ ᱟᱹᱵᱤᱱ ᱜᱮ ᱤᱧᱟᱹᱜ ᱢᱮᱫ ᱢᱟᱲᱟᱝ ᱨᱮ ᱢᱮᱱᱟᱜ ᱵᱤᱱᱟ, ᱚᱱᱟᱛᱮ ᱟᱹᱵᱤᱱ ᱤᱫᱤ ᱠᱟᱛᱮᱫ ᱜᱮ ᱥᱮᱱᱴᱮᱱᱥ ᱤᱧ ᱛᱮᱭᱟᱨᱮᱜᱼᱟ᱾ ᱟᱹᱰᱤ ᱡᱳᱨ ᱥᱮᱱᱴᱮᱱᱥ ᱛᱮᱭᱟᱨ ᱚᱰᱚᱠᱚᱜ ᱠᱟᱱ ᱛᱟᱢᱟ ᱵᱟ? ᱚᱸᱰᱮ ᱛᱤᱸᱜᱩ ᱦᱟᱛᱟᱲᱚᱜ ᱢᱮ, ᱟᱢᱟᱜ ᱠᱟᱛᱷᱟ ᱫᱚᱧ ᱵᱩᱡᱷᱟᱹᱣᱮᱜᱼᱟ ᱦᱟᱸᱜ᱾ ᱪᱮᱫ ᱮᱢ ᱢᱮᱱ ᱠᱮᱜᱼᱟ? ᱡᱷᱚᱛᱚ ᱦᱚᱲ ᱜᱤᱫᱽᱨᱟᱹ ᱤᱧ ᱫᱚ ᱪᱟᱰᱨᱟ ᱢᱟᱥᱴᱩᱨ ᱢᱮᱱᱛᱮ ᱠᱚ ᱦᱚᱦᱚᱣᱟᱹᱧᱟ ᱵᱟ? ᱛᱟ ᱢᱟᱱᱮ ᱫᱚ ᱟᱢ ᱦᱚᱸ ᱪᱟᱰᱨᱟ ᱢᱟᱥᱴᱩᱨ ᱢᱮᱱᱛᱮ ᱮᱢ ᱦᱚᱦᱚᱣᱟᱹᱧ ᱠᱟᱱᱟ? ᱦᱳᱭ ᱥᱟᱨ, ᱤᱧ ᱫᱚ ᱡᱟᱦᱟᱸ ᱛᱤᱥ ᱠᱚᱨᱮ᱾ ᱥᱟᱵᱟᱥ ᱵᱮᱴᱟ, ᱥᱟᱵᱟᱥ᱾ ᱵᱟᱝᱟ ᱥᱟᱨ, ᱟᱫᱚ ᱟᱞᱚᱵᱤᱱ ᱫᱟᱞᱤᱧᱟ, ᱟᱫᱚ ᱛᱤᱥ ᱨᱮᱦᱚᱸ ᱵᱟᱹᱧ ᱞᱟᱹᱭᱟ᱾ ᱟᱨ ᱟᱯᱮ ᱡᱷᱚᱛᱚ ᱜᱤᱫᱽᱨᱟᱹᱧ ᱢᱮᱛᱟ ᱯᱮ ᱠᱟᱱᱟ, ᱚᱠᱚᱭ ᱠᱚ ᱡᱩᱫᱤ ᱱᱤᱭᱟᱹ ᱯᱚᱨᱮ ᱤᱧ ᱪᱟᱰᱨᱟ ᱢᱟᱥᱴᱩᱨ ᱢᱮᱱᱛᱮ ᱯᱮ ᱦᱚᱦᱚᱣᱟᱹᱧᱟ, ᱛᱚᱵᱮ ᱡᱷᱚᱛᱚ ᱦᱚᱲ ᱫᱟᱞ ᱯᱮ ᱡᱚᱢᱟ᱾ ᱟᱯᱮ ᱫᱚ ᱤᱥᱠᱩᱞ ᱯᱮ ᱦᱤᱡᱩᱜ ᱠᱟᱱᱟ ᱚᱞᱚᱜ ᱪᱮᱫ ᱵᱟᱠᱷᱨᱟ, ᱵᱷᱟᱹᱜᱤ ᱵᱷᱟᱹᱜᱤ ᱠᱟᱛᱷᱟ ᱪᱮᱫ ᱠᱟᱛᱮᱫ ᱚᱲᱟᱜ ᱛᱮᱯᱮ ᱨᱩᱣᱟᱹᱲᱟ᱾ ᱟᱨ ᱡᱩᱫᱤ ᱱᱚᱝᱠᱟ ᱵᱚᱫᱢᱟᱥ ᱯᱮ ᱠᱟᱹᱢᱤᱭᱟ, ᱚᱠᱚᱭ ᱫᱚ ᱪᱟᱰᱨᱟ ᱢᱟᱥᱴᱩᱨ, ᱚᱠᱚᱭ ᱫᱚ ᱴᱮᱨᱟ ᱢᱟᱥᱴᱩᱨ, ᱚᱠᱚᱭ ᱫᱚ ᱪᱟᱭᱦᱟᱵ ᱢᱟᱥᱴᱩᱨ, ᱱᱚᱝᱠᱟ ᱡᱩᱫᱤ ᱯᱮ ᱞᱟᱹᱭᱟ, ᱡᱷᱚᱛᱚ ᱦᱚᱲ ᱢᱟᱨ ᱯᱮ ᱡᱚᱢᱟ᱾ ᱵᱩᱡᱷᱟᱹᱣ ᱠᱮᱜᱼᱟ ᱯᱮ?